ᱵᱤᱨ ᱵᱩᱨᱩ ᱡᱚᱠᱷᱚᱱ ᱱᱟᱣᱟ ᱵᱟᱦᱟ ᱥᱟᱠᱟᱢ ᱛᱮ ᱥᱟᱡᱟᱣ ᱨᱩᱣᱟᱹᱲᱚᱜᱼᱟ, ᱢᱮᱱᱫᱚ ᱯᱷᱟᱹᱜᱩᱱ ᱵᱚᱸᱜᱟ ᱢᱩᱞᱩᱜ ᱞᱮᱱᱠᱷᱟᱱ ᱜᱮ ᱵᱟᱦᱟ ᱯᱚᱨᱚᱵᱽ ᱢᱟᱱᱟᱣ ᱞᱟᱹᱜᱤᱫ ᱵᱚ ᱥᱟᱹᱛ ᱥᱟᱯᱲᱟᱣᱚᱜᱼᱟ᱾ ᱟᱫᱚ ᱱᱚᱣᱟ ᱵᱟᱦᱟ ᱯᱚᱨᱚᱵᱽ ᱫᱚ ᱯᱮ ᱢᱟᱦᱟ ᱛᱮᱵᱚᱱ ᱢᱟᱱᱟᱣᱟ᱾ ᱯᱩᱭᱞᱩ ᱫᱤᱱ ᱫᱚ ᱩᱢ ᱢᱟᱦᱟ, ᱫᱚᱥᱟᱨ ᱫᱤᱱ ᱫᱚ ᱥᱟᱹᱨᱫᱤ ᱢᱟᱦᱟ, ᱟᱨ ᱛᱮᱥᱟᱨ ᱫᱤᱱ ᱫᱚ ᱥᱮ ᱢᱩᱪᱟᱹᱫ ᱢᱟᱦᱟ ᱫᱚ ᱵᱟᱦᱟ ᱵᱟᱥᱠᱮ ᱥᱮ ᱡᱟᱞᱮ ᱵᱚᱱ ᱢᱮᱱᱟ᱾ ᱡᱚᱦᱟᱨ ᱜᱮ, ᱥᱟᱱᱛᱟᱲ ᱡᱟᱹᱛᱤ ᱣᱮᱵ ᱫᱩᱱᱤᱭᱟᱹ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱵᱟᱦᱟ ᱵᱚᱸᱜᱟ ᱫᱚᱵᱚᱱ ᱢᱟᱱᱟᱣᱟ ᱟᱛᱳ ᱨᱮᱱ ᱵᱚᱸᱜᱟ ᱵᱩᱨᱩ ᱠᱚ ᱫᱮᱵᱟ ᱥᱮᱵᱟ ᱠᱚ ᱛᱟᱞᱟᱛᱮ᱾ ᱟᱫᱚ ᱛᱮᱦᱮᱧ ᱫᱚᱵᱚᱱ ᱯᱟᱱᱛᱮ ᱧᱚᱜ ᱞᱮᱜᱮ, ᱪᱮᱫᱟᱜ ᱱᱚᱣᱟ ᱵᱟᱦᱟ ᱵᱚᱸᱜᱟ ᱫᱚᱵᱚᱱ ᱢᱟᱱᱟᱣᱟ ᱟᱨ ᱪᱮᱫ ᱠᱟᱱᱟ ᱱᱚᱣᱟ ᱵᱟᱦᱟ ᱵᱚᱸᱜᱟ ᱨᱮᱱᱟᱜ ᱯᱷᱮᱰᱟᱛ ᱥᱮ ᱥᱟᱹᱨᱤᱭᱟᱹᱛ ᱠᱟᱛᱷᱟ ᱫᱚ᱾ ᱢᱤᱫ ᱞᱮᱠᱟ ᱛᱮᱫᱚ ᱱᱚᱝᱠᱟ, ᱟᱹᱰᱤ ᱯᱟᱹᱦᱤᱞ ᱨᱮᱱᱟᱜ ᱠᱟᱛᱷᱟ, ᱩᱱᱫᱚ ᱢᱟᱹᱱᱢᱤ ᱠᱚᱣᱟᱜ ᱢᱟᱨᱟᱝ ᱵᱩᱨᱩ ᱥᱟᱞᱟᱜ ᱟᱹᱰᱤ ᱜᱟᱹᱦᱤᱨ ᱥᱚᱢᱯᱚᱨᱠᱚ ᱛᱟᱦᱮᱸ ᱠᱟᱱᱟ᱾ ᱩᱱ ᱚᱠᱛᱮ ᱫᱚ ᱢᱟᱨᱟᱝ ᱵᱩᱨᱩ ᱜᱮ ᱚᱠᱛᱚ ᱠᱟᱛᱮ ᱢᱟᱹᱱᱢᱤ ᱠᱚᱴᱷᱮᱱ ᱦᱤᱡᱩᱜ ᱥᱮᱱᱚᱜ ᱠᱟᱱ ᱛᱟᱦᱮᱸᱫ᱾ ᱟᱫᱚ ᱚᱱᱠᱟ ᱜᱮ ᱢᱤᱫ ᱫᱷᱟᱣ ᱢᱟᱨᱟᱝ ᱵᱩᱨᱩ ᱫᱚ ᱟᱡᱤᱡ ᱮᱨᱟ ᱥᱟᱶ ᱢᱚᱧᱪᱚᱯᱩᱨᱤ ᱛᱮᱭ ᱟᱬᱜᱚ ᱦᱮᱡ ᱞᱮᱱᱟ ᱢᱟᱹᱱᱢᱤ ᱠᱚ ᱥᱟᱞᱟᱜ ᱧᱟᱯᱟᱢ ᱞᱟᱹᱜᱤᱫ᱾ ᱟᱫᱚ ᱩᱱ ᱚᱠᱛᱮ ᱢᱟᱹᱱᱢᱤ ᱠᱚ ᱢᱟᱨᱟᱝ ᱵᱩᱨᱩ ᱧᱮᱞ ᱠᱟᱛᱮ ᱟᱹᱰᱤ ᱛᱮᱫ ᱠᱚ ᱠᱩᱥᱤᱭᱮᱱᱟ ᱟᱨ ᱟᱹᱰᱤ ᱨᱟᱹᱥᱠᱟᱹ ᱥᱟᱞᱟᱜ ᱠᱚ ᱟᱛᱟᱝ ᱫᱟᱨᱟᱢ ᱠᱮᱫᱮᱭᱟ᱾ ᱟᱨ ᱟᱡ ᱥᱟᱶ ᱦᱮᱡ ᱟᱠᱟᱱ ᱟᱭᱤᱡ ᱮᱨᱟ ᱫᱚ ᱵᱟᱝ ᱠᱚ ᱟᱛᱟᱝ ᱫᱟᱨᱟᱢ ᱞᱮᱫᱮᱭᱟ᱾ ᱟᱫᱚ ᱩᱱᱤ ᱢᱟᱨᱟᱝ ᱵᱩᱨᱩᱭᱤᱡ ᱮᱨᱟ ᱫᱚ ᱟᱹᱰᱤ ᱜᱮᱭ ᱩᱥᱟᱹᱫ ᱮᱱᱟ ᱟᱨ ᱚᱸᱰᱮ ᱠᱷᱚᱱᱟᱜ ᱫᱚᱭ ᱫᱟᱹᱲ ᱥᱟᱦᱟᱭᱮᱱᱟ ᱮᱠᱟᱞ ᱵᱤᱨ ᱵᱷᱤᱛᱨᱤ ᱥᱮᱫ ᱜᱮ᱾ ᱟᱫᱚ ᱚᱱᱟ ᱵᱤᱨ ᱵᱷᱤᱛᱨᱤ ᱨᱮ ᱛᱟᱦᱮᱸ ᱠᱟᱱ ᱢᱤᱫ ᱥᱟᱨᱡᱚᱢ ᱫᱟᱨᱮ ᱵᱩᱴᱟᱹ ᱨᱮ ᱠᱩᱢᱵᱟᱹ ᱞᱮᱠᱟ ᱚᱲᱟᱜ ᱠᱟᱛᱮ ᱮ ᱛᱟᱦᱮᱸᱭᱮᱱᱟ᱾ ᱟᱨ ᱚᱱᱮ ᱢᱟᱹᱱᱢᱤ ᱠᱚ ᱵᱟᱝ ᱠᱚ ᱫᱟᱨᱟᱢ ᱞᱮᱫᱮ ᱛᱮ ᱚᱱᱟ ᱨᱟᱹᱜᱤ ᱛᱮ ᱜᱚᱴᱟ ᱵᱤᱨ ᱮ ᱥᱮᱸᱜᱮᱞᱟᱜ ᱛᱮ ᱟᱛᱟᱨ ᱟᱫᱟ᱾ ᱠᱷᱟᱱ ᱜᱮ ᱵᱤᱨ ᱨᱮ ᱥᱮᱸᱜᱮᱞ ᱜᱚᱴᱟ ᱯᱟᱠᱟᱲ ᱜᱮ ᱠᱟᱢᱥᱟᱣ ᱵᱟᱲᱟᱭᱮᱱᱟ᱾ ᱡᱤᱵᱽ ᱡᱤᱭᱟᱹᱞᱤ ᱠᱚᱦᱚᱸ ᱠᱚ ᱞᱚ ᱛᱚᱨᱚᱡ ᱪᱟᱵᱟᱜ ᱠᱟᱱᱟ᱾ ᱢᱟᱹᱱᱢᱤ ᱠᱚᱦᱚᱸ ᱱᱚᱣᱟ ᱨᱮᱱᱟᱜ ᱮᱞᱟᱝ ᱫᱚ ᱵᱟᱡᱟᱣᱟᱫ ᱠᱚᱣᱟ᱾ ᱢᱟᱹᱱᱢᱤ ᱠᱚ ᱟᱹᱰᱤ ᱫᱩᱠ ᱢᱩᱦᱤᱢ ᱨᱮᱠᱚ ᱯᱟᱲᱟᱣ ᱮᱱᱟ᱾ ᱪᱮᱫ ᱠᱚ ᱪᱤᱠᱟᱹᱭᱟ, ᱪᱮᱫ ᱫᱚ ᱵᱟᱝ, ᱵᱟᱝ ᱠᱚ ᱫᱤᱥᱟᱹ ᱫᱟᱲᱮᱭᱟᱜ ᱠᱟᱱᱟ᱾ ᱟᱨ ᱢᱤᱫ ᱢᱚᱱᱮᱛᱮ ᱢᱟᱨᱟᱝ ᱵᱩᱨᱩ ᱴᱷᱮᱱ ᱠᱚ ᱱᱮᱦᱚᱨ ᱮᱱᱟ, ᱚᱠᱟ ᱞᱮᱠᱟᱨᱮ ᱱᱚᱝᱠᱟᱱ ᱢᱩᱦᱤᱢ ᱠᱷᱚᱱ ᱠᱚ ᱚᱣᱟᱨᱚᱜᱼᱟ ᱢᱮᱱᱛᱮ᱾ ᱟᱨ ᱪᱟᱸᱫᱚ ᱥᱮᱫ ᱥᱟᱢᱟᱝ ᱠᱟᱛᱮ ᱫᱷᱚᱨᱚᱢ ᱧᱩᱛᱩᱢ ᱥᱟᱨ ᱠᱚ ᱟᱲᱟᱜ ᱠᱮᱫᱟ ᱪᱚᱴ ᱥᱮᱫ᱾ ᱟᱫᱚ ᱫᱚᱥᱟᱨ ᱦᱤᱞᱳᱜ ᱠᱷᱚᱱ ᱜᱮ ᱢᱟᱹᱱᱢᱤ ᱠᱚᱫᱚ ᱚᱱᱟ ᱥᱟᱨ ᱯᱟᱸᱡᱟ ᱠᱚ ᱩᱰᱩᱠ ᱮᱱᱟ᱾ ᱟᱨ ᱢᱟᱨᱟᱝ ᱵᱩᱨᱩᱭᱤᱡ ᱮᱨᱟ ᱦᱚᱸ ᱚᱠᱟᱨᱮ ᱩᱥᱟᱹᱫ ᱠᱟᱛᱮ ᱮ ᱪᱟᱞᱟᱣ ᱟᱠᱟᱱᱟ, ᱩᱱᱤ ᱦᱚᱸᱠᱚ ᱯᱟᱸᱡᱟ ᱛᱚᱨᱟᱭᱮᱭᱟ ᱢᱮᱱᱛᱮ᱾ ᱯᱟᱸᱡᱟ ᱯᱟᱸᱡᱟ ᱛᱮ ᱥᱟᱨ ᱫᱚ ᱥᱟᱨᱡᱚᱢ ᱫᱟᱨᱮ ᱨᱮᱠᱚ ᱯᱟᱸᱡᱟ ᱧᱟᱢ ᱠᱮᱫᱟ ᱟᱨ ᱩᱥᱟᱹᱫ ᱟᱠᱟᱱ ᱢᱟᱨᱟᱝ ᱵᱩᱨᱩᱭᱤᱡ ᱮᱨᱟ ᱦᱚᱸᱠᱚ ᱯᱟᱸᱡᱟ ᱧᱟᱢ ᱠᱮᱫᱮᱭᱟ ᱚᱱᱟ ᱫᱟᱨᱮ ᱵᱩᱴᱟᱹ ᱨᱮᱜᱮ᱾ ᱟᱫᱚ ᱢᱟᱹᱱᱢᱤ ᱠᱚ ᱟᱫᱚ ᱩᱱᱤ ᱴᱷᱮᱱ ᱠᱚ ᱱᱮᱦᱚᱨ ᱡᱚᱦᱟᱨ ᱮᱱᱟ, ᱥᱤᱸᱜᱮ ᱥᱤᱧ ᱥᱤᱸᱜᱮ ᱧᱤᱫᱟᱹ ᱞᱚᱜ ᱠᱟᱱ ᱢᱟᱱᱵᱤᱨ ᱫᱚ ᱤᱬᱤᱡ ᱠᱟᱜ ᱢᱮ ᱢᱮᱱᱛᱮ, ᱟᱨ ᱟᱞᱮ ᱱᱟᱪᱟᱨ ᱱᱤᱫᱷᱟᱹᱱ ᱠᱟᱲᱟ ᱢᱟᱹᱱᱢᱤ ᱠᱚᱫᱚ ᱵᱟᱧᱪᱟᱣ ᱠᱟᱞᱮ ᱢᱮ ᱢᱮᱱᱛᱮ᱾ ᱡᱟᱦᱮᱨ ᱟᱭᱳ ᱦᱚᱸ ᱢᱟᱹᱱᱢᱤ ᱠᱚᱣᱟᱜ ᱱᱮᱦᱚᱨᱮ ᱟᱸᱡᱚᱢ ᱞᱮᱫ ᱛᱟᱠᱚᱣᱟ᱾ ᱚᱱᱟ ᱵᱚᱫᱚᱞ ᱛᱮ ᱩᱱᱤ ᱦᱚᱸᱭ ᱠᱷᱚᱡᱽ ᱞᱮᱫᱟ ᱢᱟᱹᱱᱢᱤ ᱠᱚᱴᱷᱮᱱ ᱫᱮᱵᱟ ᱥᱮᱵᱟᱜ ᱞᱟᱹᱜᱤᱫ᱾ ᱟᱫᱚ ᱩᱱ ᱠᱷᱚᱱ ᱜᱮ ᱥᱟᱱᱟᱢ ᱠᱚ ᱢᱟᱨᱟᱝ ᱵᱩᱨᱩ ᱞᱮᱠᱟᱜᱮ ᱡᱟᱦᱮᱨ ᱟᱭᱳ ᱦᱚᱸᱠᱚ ᱫᱟᱨᱟᱢ ᱢᱮᱥᱟ ᱠᱟᱫᱮᱭᱟ᱾ ᱫᱚᱥᱟᱨ ᱞᱮᱠᱟ ᱛᱮᱫᱚ ᱱᱚᱝᱠᱟ, ᱟᱵᱚ ᱠᱷᱮᱨᱣᱟᱞ ᱥᱮ ᱦᱚᱲ ᱦᱚᱯᱚᱱ ᱠᱚᱨᱮᱱ ᱵᱚᱸᱜᱟ ᱫᱚ ᱢᱟᱨᱟᱝ ᱵᱩᱨᱩ ᱟᱨ ᱩᱱᱤᱭᱤᱡ ᱮᱨᱟ ᱫᱚ ᱡᱟᱦᱮᱨ ᱮᱨᱟ᱾ ᱱᱩᱝᱠᱤᱱ ᱵᱚᱸᱜᱟ ᱛᱟᱭᱱᱚᱢ ᱜᱮ ᱵᱚ ᱵᱚᱸᱜᱟ ᱟᱠᱚᱣᱟ ᱢᱚᱬᱮ ᱠᱚ ᱟᱨ ᱛᱩᱨᱩᱭ ᱠᱚ᱾ ᱟᱫᱚ ᱱᱩᱠᱩ ᱢᱚᱬᱮ ᱠᱚᱫᱚ ᱪᱮᱛᱟ ᱢᱚᱬᱮ ᱵᱚᱭᱦᱟ ᱠᱚ ᱛᱟᱦᱮᱸ ᱠᱟᱱᱟ᱾ ᱱᱩᱠᱩ ᱫᱚ ᱵᱤᱨ ᱠᱚᱨᱮ ᱜᱮᱠᱚ ᱜᱤᱨᱟᱹᱵᱟᱹᱥᱤ ᱞᱮᱱᱟ᱾ ᱟᱫᱚ ᱩᱱᱠᱩ ᱢᱚᱬᱮ ᱵᱚᱭᱦᱟ ᱨᱮᱱ ᱮᱸᱜᱟᱛ ᱛᱮᱫ ᱫᱚ ᱱᱩᱠᱩ ᱢᱚᱬᱮ ᱵᱚᱭᱦᱟ ᱠᱚ ᱥᱟᱞᱟᱜ ᱜᱮ ᱛᱟᱦᱮᱱ ᱠᱟᱱ ᱛᱟᱦᱮᱸᱫ᱾ ᱱᱩᱠᱩ ᱢᱚᱬᱮ ᱵᱚᱭᱦᱟ ᱠᱚᱫᱚ ᱫᱤᱱᱟᱹᱢ ᱜᱮ ᱥᱮᱸᱫᱽᱨᱟ ᱠᱟᱨᱠᱟ ᱠᱚ ᱥᱮᱱᱚᱜ ᱠᱟᱱ ᱛᱟᱦᱮᱸᱫ ᱟᱨ ᱮᱸᱜᱟᱛ ᱛᱮᱫ ᱫᱚᱭ ᱤᱥᱤᱱ ᱵᱟᱥᱟᱝ ᱟᱠᱚ ᱠᱟᱱ ᱛᱟᱦᱮᱸᱫ᱾ ᱟᱫᱚ ᱚᱱᱠᱟ ᱜᱮ ᱢᱤᱫ ᱫᱤᱱ ᱢᱚᱬᱮ ᱵᱚᱭᱦᱟ ᱠᱚ ᱵᱤᱨ ᱛᱮ ᱥᱮᱸᱫᱽᱨᱟ ᱠᱚ ᱪᱟᱞᱟᱣ ᱞᱮᱱᱟ᱾ ᱟᱫᱚ ᱥᱮᱸᱫᱽᱨᱟ ᱥᱮᱸᱫᱽᱨᱟ ᱛᱮ ᱮᱱ ᱦᱤᱞᱳᱜ ᱫᱚ ᱢᱤᱫ ᱚᱸᱰᱮ ᱟᱹᱰᱤ ᱪᱚᱨᱚᱠ ᱪᱮᱦᱨᱟᱱ ᱠᱩᱲᱤ ᱠᱚ ᱧᱮᱞ ᱧᱟᱢ ᱠᱮᱫᱮᱭᱟ᱾ ᱠᱷᱟᱱ ᱢᱚᱬᱮ ᱵᱚᱭᱦᱟ ᱠᱚ ᱢᱩᱫᱽᱨᱮ ᱦᱩᱰᱤᱧ ᱵᱚᱭᱦᱟ ᱫᱚ ᱩᱱᱤ ᱪᱚᱨᱚᱠ ᱠᱩᱲᱤ ᱧᱮᱞᱛᱮ ᱟᱹᱰᱤ ᱮ ᱠᱩᱥᱤᱭᱮᱱᱟ ᱟᱨ ᱫᱟᱫᱟ ᱛᱮᱫ ᱛᱟᱠᱚ ᱴᱷᱮᱱ ᱟᱹᱨᱡᱤ ᱫᱚᱦᱚ ᱠᱮᱫᱟ ᱩᱱᱤ ᱠᱩᱲᱤ ᱥᱟᱞᱟᱜ ᱮ ᱵᱟᱯᱞᱟᱜ ᱞᱟᱹᱜᱤᱫ᱾ ᱫᱟᱫᱟ ᱛᱟᱠᱚ ᱦᱚᱸ ᱵᱚᱠᱚᱛ ᱛᱮᱫ ᱟᱜ ᱠᱟᱛᱷᱟ ᱵᱟᱝ ᱠᱚ ᱜᱤᱰᱤ ᱫᱟᱲᱮᱭᱟᱫᱟ᱾ ᱠᱷᱟᱱ ᱩᱱᱤ ᱠᱩᱲᱤ ᱦᱚᱸ ᱚᱲᱟᱜ ᱛᱮᱠᱚ ᱟᱹᱜᱩ ᱛᱚᱨᱟ ᱠᱟᱫᱮᱭᱟ᱾ ᱢᱚᱬᱮ ᱵᱚᱭᱦᱟ ᱠᱚᱫᱚ ᱡᱟᱣᱜᱮ ᱥᱮᱸᱫᱽᱨᱟ ᱠᱷᱚᱱ ᱨᱩᱣᱟᱹᱲ ᱠᱟᱛᱮ ᱟᱡ ᱟᱭᱳ ᱢᱚᱬᱮ ᱜᱚᱴᱟᱝ ᱥᱟᱨ ᱠᱚ ᱪᱟᱞᱟᱭ ᱠᱟᱱ ᱛᱟᱦᱮᱸᱫ᱾ ᱟᱫᱚ ᱤᱱᱟᱹ ᱦᱤᱞᱳᱜ ᱫᱚ ᱮᱸᱜᱟᱛ ᱛᱮᱫ ᱛᱩᱨᱩᱭ ᱜᱚᱴᱟᱝ ᱥᱟᱨ ᱠᱚ ᱪᱟᱞ ᱟᱫᱮᱭᱟ᱾ ᱢᱮᱱᱫᱚ ᱮᱸᱜᱟᱛ ᱛᱮᱫ ᱛᱟᱠᱚ ᱦᱚᱸ ᱛᱤᱱᱟᱹᱜ ᱥᱟᱨ ᱠᱚ ᱪᱟᱞᱟᱭᱟ, ᱩᱱᱟᱹᱜ ᱦᱚᱲᱟᱜ ᱜᱮ ᱫᱟᱠᱟᱭ ᱪᱚᱸᱫᱟᱭ ᱛᱟᱦᱮᱸᱫ᱾ ᱚᱱᱠᱟᱜᱮ ᱛᱮᱦᱮᱧ ᱫᱚ ᱛᱩᱨᱩᱭ ᱜᱚᱴᱟᱝ ᱥᱟᱨ ᱧᱟᱢ ᱠᱟᱛᱮ ᱮ ᱠᱩᱞᱤ ᱠᱮᱫ ᱠᱚᱣᱟ, "ᱦᱮᱸᱫᱟ ᱵᱮᱴᱟ, ᱛᱮᱦᱮᱧ ᱫᱚ ᱢᱚᱬᱮ ᱜᱚᱴᱟᱝ ᱵᱚᱫᱚᱞ ᱛᱮ ᱛᱩᱨᱩᱭ ᱜᱚᱴᱟᱝ ᱥᱟᱨ ᱯᱮ ᱤᱢᱟᱹᱧ ᱠᱟᱱ ᱫᱚ?" ᱟᱫᱚ ᱢᱟᱨᱟᱝ ᱵᱚᱭᱦᱟᱭ ᱞᱟᱹᱭ ᱨᱩᱣᱟᱹᱲ ᱠᱮᱫ ᱛᱟᱠᱚᱣᱟ, "ᱮ ᱜᱚ, ᱛᱮᱦᱮᱧ ᱫᱚ ᱵᱤᱨ ᱠᱷᱚᱱ ᱢᱤᱫ ᱟᱹᱰᱤ ᱢᱚᱡᱽ ᱪᱮᱦᱨᱟ ᱠᱩᱲᱤ ᱞᱮ ᱥᱮᱸᱫᱽᱨᱟ ᱟᱹᱜᱩ ᱟᱠᱟᱫᱮᱭᱟ᱾ ᱫᱮᱥᱮ ᱜᱚ ᱧᱮᱞᱮ ᱢᱮ, ᱟᱨ ᱦᱚᱯᱚᱱ ᱵᱟᱹᱵᱩ ᱦᱚᱸ ᱩᱱᱤ ᱜᱮ ᱵᱟᱯᱞᱟ ᱡᱚᱝ ᱮ ᱢᱮᱱᱮᱜᱼᱟ᱾ ᱚᱱᱟᱛᱮ ᱛᱮᱦᱮᱧ ᱫᱚ ᱛᱩᱨᱩᱭ ᱜᱚᱴᱟᱝ ᱥᱟᱨᱤᱧ ᱪᱟᱞᱟᱫ ᱢᱮᱭᱟ᱾" ᱟᱫᱚ ᱵᱟᱝᱢᱟ ᱢᱚᱬᱮ ᱵᱚᱭᱦᱟ ᱨᱮᱱ ᱮᱸᱜᱟᱛ ᱛᱮᱫ ᱮ ᱞᱟᱹᱭ ᱨᱩᱣᱟᱹᱲ ᱠᱮᱫᱟ, "ᱱᱩᱭ ᱫᱚ ᱟᱵᱚ ᱚᱲᱟᱜ ᱛᱮᱫᱚ ᱟᱞᱚᱯᱮ ᱟᱹᱜᱩᱭᱮᱭᱟ, ᱱᱩᱭ ᱫᱚ ᱟᱵᱚ ᱡᱟᱹᱛᱤ ᱠᱩᱲᱤ ᱫᱚᱭ ᱵᱟᱝ ᱠᱟᱱᱟ" ᱢᱮᱱᱛᱮ᱾ ᱟᱫᱚ ᱩᱱᱠᱩ ᱢᱚᱬᱮ ᱵᱚᱭᱦᱟ ᱟᱨ ᱮᱸᱜᱟᱛ ᱛᱮᱫ ᱛᱟᱠᱚ ᱫᱚᱥᱟᱨ ᱦᱤᱞᱳᱜ ᱫᱚ ᱩᱱᱤ ᱟᱹᱜᱩ ᱟᱠᱟᱫᱮ ᱠᱩᱲᱤ ᱫᱚ ᱟᱹᱰᱤ ᱢᱚᱸᱡᱽ ᱛᱮᱠᱚ ᱡᱚᱢ ᱧᱩ ᱦᱚᱪᱚ ᱠᱮᱫᱮᱭᱟ ᱟᱨ ᱟᱠᱚ ᱚᱲᱟᱜ ᱠᱷᱚᱱ ᱪᱷᱟᱰᱟ ᱧᱚᱜ ᱨᱮ ᱠᱩᱢᱵᱟᱹ ᱚᱲᱟᱜ ᱠᱚ ᱛᱮᱭᱟᱨ ᱟᱫᱮ ᱛᱮ ᱚᱸᱰᱮ ᱠᱚ ᱫᱚᱦᱚ ᱠᱮᱫᱮᱭᱟ᱾ ᱟᱫᱚ ᱠᱟᱛᱷᱟᱡ ᱵᱟᱝᱢᱟ ᱱᱩᱠᱩ ᱜᱮ ᱢᱚᱬᱮ ᱠᱚ ᱛᱩᱨᱩᱭ ᱠᱚᱫᱚ ᱠᱟᱱᱟ ᱠᱚ᱾ ᱮᱸᱜᱟᱛ ᱛᱟᱠᱚ ᱫᱚ ᱡᱟᱦᱮᱨ ᱟᱭᱳ ᱥᱮ ᱡᱟᱦᱮᱨ ᱮᱨᱟ, ᱟᱯᱟᱛ ᱛᱟᱠᱚ ᱫᱚ ᱢᱟᱨᱟᱝ ᱵᱩᱨᱩ ᱥᱮ ᱞᱤᱴᱟᱹ ᱜᱚᱰᱮᱛ, ᱟᱨ ᱩᱱᱤ ᱦᱩᱰᱤᱧ ᱠᱚᱲᱟ ᱫᱚ ᱜᱚᱸᱥᱟᱭ, ᱟᱨ ᱩᱱᱤ ᱵᱟᱹᱦᱩ ᱠᱩᱲᱤ ᱫᱚ ᱜᱚᱸᱥᱟᱭ ᱮᱨᱟ᱾ ᱟᱫᱚ ᱱᱩᱭ ᱜᱚᱸᱥᱟᱭ ᱮᱨᱟ ᱜᱮ ᱵᱟᱝᱢᱟ ᱵᱟᱦᱟ ᱵᱚᱸᱜᱟ ᱚᱠᱛᱮ ᱡᱟᱦᱮᱨ ᱛᱷᱟᱱ ᱠᱷᱚᱱ ᱪᱷᱟᱰᱟ ᱧᱚᱜ ᱨᱮᱵᱚ ᱚᱲᱟᱜ ᱟᱭ ᱠᱟᱱᱟ᱾ ᱟᱫᱚ ᱱᱟᱦᱟᱜ ᱱᱩᱠᱩ ᱠᱚᱜᱮ ᱱᱤᱛ ᱫᱷᱟᱹᱨᱤᱡ ᱟᱵᱚᱨᱮᱱ ᱵᱚᱸᱜᱟ ᱵᱩᱨᱩ ᱠᱚᱫᱚ᱾ ᱟᱨᱦᱚᱸ ᱢᱤᱫ ᱞᱮᱠᱟ ᱛᱮᱫᱚ ᱵᱟᱰᱟᱭᱚᱜ ᱠᱟᱱᱟ ᱵᱟᱝᱢᱟ ᱱᱚᱣᱟ ᱢᱚᱧᱪᱚᱯᱩᱨᱤ ᱨᱮ ᱡᱟᱦᱟᱱ ᱡᱤᱱᱤᱥ ᱠᱚ ᱢᱮᱱᱟᱜᱼᱟ, ᱡᱚᱛᱚᱢ ᱜᱮ ᱟᱵᱚ ᱢᱟᱹᱱᱢᱤ ᱢᱩᱫᱽ ᱨᱮᱦᱚᱸ ᱢᱮᱱᱟᱜᱼᱟ᱾ ᱟᱫᱚ ᱚᱱᱟ ᱛᱮᱜᱮ ᱯᱟᱞᱮᱱ ᱢᱚᱬᱮ ᱠᱚᱫᱚ ᱟᱵᱚ ᱨᱮ ᱢᱮᱱᱟᱜ ᱢᱚᱬᱮ ᱜᱚᱴᱟᱝ ᱥᱮᱱᱥ ᱚᱨᱜᱟᱱ ᱠᱚ, ᱡᱮᱢᱚᱱ ᱟᱭ, ᱡᱟᱦᱟᱸ ᱫᱚ ᱢᱮᱫ ᱵᱚ ᱢᱮᱛᱟᱜ ᱠᱟᱱᱟ, ᱡᱟᱦᱟᱸ ᱫᱟᱲᱮ ᱛᱮᱵᱚ ᱧᱮᱞᱮᱜᱼᱟ ᱥᱮ ᱵᱚ ᱠᱚᱭᱚᱜ ᱢᱟᱨᱥᱟᱞ ᱫᱟᱲᱮᱭᱟᱜ ᱠᱟᱱᱟ, ᱟᱨ ᱱᱳᱡᱽ, ᱡᱟᱦᱟᱸ ᱫᱚ ᱢᱩ ᱵᱚ ᱢᱮᱛᱟᱜ ᱠᱟᱱᱟ, ᱡᱟᱦᱟᱸ ᱫᱟᱲᱮ ᱛᱮ ᱟᱵᱚ ᱱᱤঃᱥᱟᱹᱥ ᱵᱚ ᱦᱟᱛᱟᱣ ᱫᱟᱲᱮᱭᱟᱜ ᱠᱟᱱᱟ, ᱟᱨ ᱮᱭᱟᱨ ᱥᱮ ᱞᱩᱛᱩᱨ, ᱡᱟᱦᱟᱸ ᱫᱟᱲᱮ ᱛᱮᱵᱚ ᱟᱸᱡᱚᱢᱮᱜᱼᱟ, ᱚᱱᱠᱟᱜᱮ ᱴᱟᱝ, ᱡᱟᱦᱟᱸ ᱟᱞᱟᱝ ᱵᱚ ᱢᱮᱛᱟᱜ ᱠᱟᱱᱟ, ᱡᱟᱦᱟᱸ ᱫᱟᱲᱮ ᱛᱮ ᱴᱮᱥᱴ ᱵᱚ ᱵᱩᱡᱷᱟᱹᱣ ᱫᱟᱲᱮᱭᱟᱜ ᱠᱟᱱᱟ, ᱚᱠᱟ ᱫᱚ ᱦᱮᱲᱮᱢ, ᱚᱠᱟ ᱫᱚ ᱡᱚᱡᱚ, ᱚᱠᱟ ᱫᱚ ᱠᱟᱥᱟ, ᱟᱨ ᱥᱠᱤᱱ ᱥᱮ ᱛᱚᱠ ᱡᱟᱦᱟᱸ ᱵᱚ ᱢᱮᱛᱟᱜ ᱠᱟᱱᱟ, ᱡᱟᱦᱟᱸ ᱫᱟᱲᱮ ᱛᱮ ᱞᱚᱞᱚ ᱨᱮᱭᱟᱲ ᱵᱚ ᱯᱷᱤᱞ ᱫᱟᱲᱮᱭᱟᱜ ᱠᱟᱱᱟ᱾ ᱟᱨ ᱛᱩᱨᱩᱭ ᱠᱚ ᱢᱮᱱᱛᱮ ᱫᱚ ᱱᱚᱝᱠᱟ ᱜᱮ ᱛᱩᱨᱩᱭ ᱜᱚᱴᱟᱝ ᱤᱢᱳᱥᱚᱱᱥ ᱟᱵᱚ ᱢᱟᱹᱱᱢᱤ ᱢᱩᱫᱽ ᱨᱮ ᱢᱮᱱᱟᱜᱼᱟ, ᱡᱟᱦᱟᱸ ᱫᱚ ᱠᱟᱢ, ᱠᱨᱳᱫᱷ, ᱞᱳᱵᱷ, ᱦᱚᱸᱜᱼᱚ ᱱᱚᱝᱠᱟᱱᱟᱜ ᱵᱚ ᱢᱮᱱᱮᱜᱼᱟ᱾ ᱱᱚᱣᱟ ᱠᱚ ᱛᱩᱨᱩᱭ ᱜᱚᱴᱟᱝ ᱢᱮᱱᱟᱜᱼᱟ, ᱱᱩᱠᱩ ᱠᱚᱜᱮ ᱛᱩᱨᱩᱭ ᱠᱚᱫᱚ ᱠᱚ ᱵᱩᱡᱷᱟᱹᱣ ᱠᱟᱱᱟ᱾ ᱟᱫᱚ ᱵᱟᱝᱢᱟ ᱱᱩᱠᱩ ᱠᱚ ᱥᱟᱱᱛᱚ ᱠᱚ ᱞᱟᱹᱜᱤᱫ ᱜᱮ ᱱᱤᱨᱚᱲ ᱢᱚᱱᱮᱛᱮ ᱥᱮ ᱢᱤᱫ ᱢᱚᱱᱮᱛᱮ, ᱢᱮᱱᱫᱚ ᱯᱷᱟᱹᱨᱭᱟᱹ ᱢᱚᱱᱮ ᱟᱛᱮ ᱵᱚ ᱫᱮᱵᱟ ᱥᱮᱵᱟᱭᱟ ᱥᱮ ᱵᱚ ᱫᱮᱵᱟ ᱥᱮᱵᱟᱭᱮᱫ ᱠᱚᱣᱟ᱾ ᱢᱟ ᱮᱱᱠᱷᱟᱱ ᱱᱟᱯᱟᱭ ᱛᱟᱦᱮᱱ ᱛᱟᱵᱚᱱ ᱯᱮ ᱟᱨ ᱥᱟᱱᱛᱟᱲ ᱡᱟᱹᱛᱤ ᱯᱟᱦᱴᱟ ᱠᱷᱚᱱ ᱡᱚᱦᱟᱨ᱾